ᱛᱚ ᱦᱮᱞᱳ ᱜᱟᱛᱮ ᱠᱚ, ᱡᱚᱛᱚ ᱠᱷᱚᱱ ᱢᱟᱨᱟᱝ ᱨᱮ ᱤᱧ ᱥᱮᱫ ᱠᱷᱚᱱ ᱥᱟᱹᱜᱩᱱ ᱡᱚᱦᱟᱨ᱾ ᱟᱨ ᱟᱯᱮ ᱠᱚᱣᱟᱜ ᱟᱹᱰᱤ ᱟᱹᱰᱤ ᱥᱟᱨᱦᱟᱣ ᱡᱚ ᱠᱤ ᱤᱧᱟᱹᱜ ᱱᱚᱣᱟ ᱵᱷᱤᱰᱤᱭᱳ ᱯᱮ ᱧᱮᱞᱮᱫ ᱛᱤᱧᱟᱹ᱾ ᱛᱚ ᱜᱟᱛᱮ ᱠᱚ, ᱱᱤᱛᱚᱜ ᱤᱧ ᱢᱚᱦᱰᱟᱣ ᱠᱟᱱ ᱛᱟᱵᱚᱱᱟ ᱜᱩᱦᱩᱢ ᱜᱮᱫ ᱵᱟᱹᱭᱦᱟᱹᱲ ᱥᱮᱫ, ᱟᱨ ᱱᱚᱜᱼᱚᱭ ᱤᱧ ᱢᱚᱦᱰᱟᱣ ᱠᱟᱱᱟ, ᱱᱚᱣᱟ ᱦᱚᱨ ᱛᱮᱧ ᱪᱟᱞᱟᱜ ᱠᱟᱱ ᱛᱟᱵᱚᱱᱟ᱾ ᱛᱚ ᱛᱷᱚᱲᱟ ᱜᱟᱱ ᱪᱟᱞᱟᱜ ᱞᱟᱜᱟᱣ ᱤᱧᱟᱹ, ᱛᱷᱚᱲᱟ ᱜᱟᱱ, ᱢᱚᱛᱞᱚᱵ ᱛᱷᱚᱲᱟ ᱜᱟᱱ 1 ᱠᱤᱞᱳᱢᱤᱴᱟᱨ, 1 ᱠᱤᱞᱳᱢᱤᱴᱟᱨ ᱫᱚ ᱟᱭᱢᱟᱧ ᱞᱟᱹᱭ ᱠᱮᱫᱟ, ᱛᱷᱚᱲᱟ ᱜᱟᱱ ᱟᱫᱷᱟ ᱠᱤᱞᱳᱢᱤᱴᱟᱨ ᱜᱟᱱ ᱪᱟᱞᱟᱜ ᱞᱟᱜᱟᱣ ᱤᱧᱟᱹ ᱵᱟᱹᱭᱦᱟᱹᱲ᱾ ᱟᱫᱚ ᱚᱲᱟᱜ ᱠᱷᱚᱱ ᱤᱧ ᱩᱰᱩᱠ ᱮᱱᱟ ᱟᱨ ᱱᱤᱛ ᱤᱧ ᱵᱟᱹᱭᱦᱟᱹᱲ ᱥᱮᱫ ᱤᱧ ᱢᱚᱦᱰᱟᱣ ᱠᱟᱱᱟ᱾ ᱛᱚ ᱜᱩᱦᱩᱢ ᱢᱟᱱᱮ ᱢᱚᱛᱞᱚᱵ ᱟᱫᱷᱟ ᱟᱫᱷᱤ ᱜᱩᱦᱩᱢ ᱜᱮᱫ ᱠᱚᱫᱚ ᱦᱩᱭ ᱵᱟᱲᱟᱭᱮᱱᱟ, ᱦᱩᱭ ᱞᱮᱠᱟᱭᱮᱱᱟ, ᱛᱷᱚᱲᱟ ᱛᱷᱚᱲᱤ ᱥᱟᱨᱮᱡ ᱠᱟᱱᱟ, ᱱᱤᱛ ᱫᱚ ᱟᱫᱷᱟ ᱟᱫᱷᱤ ᱜᱟᱱ ᱥᱟᱨᱮᱡ ᱠᱟᱱᱟ᱾ ᱟᱨ ᱵᱟᱹᱠᱤ ᱦᱚᱲ ᱠᱚᱣᱟᱜ ᱦᱚᱸ ᱟᱫᱷᱟ ᱟᱫᱷᱤ ᱜᱮ ᱥᱟᱨᱮᱡ ᱠᱟᱱᱟ, ᱟᱨ ᱩᱱᱠᱩ ᱦᱚᱸ ᱟᱫᱷᱟ ᱟᱫᱷᱤ ᱫᱚᱠᱚ ᱠᱷᱟᱛᱚᱢ ᱪᱟᱵᱟ ᱵᱟᱲᱟ ᱠᱟᱫᱟ ᱠᱚ᱾ ᱟᱨ ᱵᱷᱤᱰᱤᱭᱳ ᱡᱮᱧ, ᱢᱚᱛᱞᱚᱵ ᱞᱟᱦᱟ ᱛᱮᱱᱟᱜ ᱵᱷᱤᱰᱤᱭᱳ ᱡᱮᱧ ᱰᱟᱞᱟᱣ ᱞᱮᱫᱟ ᱢᱮᱞᱟ ᱨᱮᱱᱟᱜ, ᱡᱚ ᱟᱵᱚ ᱥᱩᱨ ᱨᱮ ᱱᱚᱰᱮ ᱢᱮᱞᱟ ᱞᱟᱜᱟᱣ ᱞᱮᱱᱟ, ᱵᱟᱥᱚᱱᱛᱚᱨᱟ ᱢᱮᱞᱟ ᱚᱠᱟ ᱫᱚᱵᱚᱱ ᱢᱮᱛᱟᱜ ᱠᱟᱱᱟ, ᱠᱟᱯᱷᱤ ᱵᱷᱤᱲ ᱵᱷᱟᱲ ᱞᱟᱜᱟᱣ ᱞᱮᱱᱟ, ᱠᱟᱯᱷᱤ ᱵᱟᱲᱦᱤᱭᱟᱹ ᱜᱮ ᱞᱟᱜᱟᱣ ᱞᱮᱱᱟ ᱢᱮᱞᱟ, ᱟᱹᱰᱤ ᱢᱚᱡᱽ ᱜᱮ᱾ ᱟᱨ ᱱᱤᱛ ᱦᱚᱸ ᱛᱷᱚᱲᱟ ᱜᱟᱱ ᱫᱚ ᱢᱮᱞᱟ ᱠᱤᱪᱷᱩ ᱢᱚᱛᱞᱚᱵ ᱛᱷᱚᱲᱟ ᱜᱟᱱ ᱫᱚ ᱟᱹᱵᱷᱤ ᱦᱚᱸ ᱪᱟᱵᱟ ᱫᱚ ᱵᱟᱝ ᱪᱟᱵᱟ ᱩᱛᱟᱹᱨ ᱠᱟᱱᱟ ᱢᱮᱞᱟ ᱫᱚ, ᱟᱹᱵᱷᱤ ᱦᱚᱸ ᱞᱟᱜᱟᱜ ᱨᱮᱜᱮ ᱢᱮᱱᱟᱜᱼᱟ᱾ ᱟᱨ ᱥᱟᱢᱟᱱ ᱠᱚ ᱟᱹᱵᱷᱤ ᱫᱚ ᱢᱮᱱᱟᱜ ᱜᱮᱭᱟ, ᱫᱚᱠᱟᱱ ᱠᱚ ᱢᱮᱱᱟᱜ ᱜᱮᱭᱟ᱾ ᱟᱨ ᱟᱹᱵᱷᱤ ᱢᱚᱛᱞᱚᱵ ᱠᱚ ᱡᱚᱛᱚ ᱟᱹᱵᱷᱤ ᱢᱚᱛᱞᱚᱵ ᱢᱮᱞᱟ ᱦᱚᱲ ᱠᱚ ᱦᱤᱡᱩᱜ ᱠᱟᱱ ᱜᱮᱭᱟ ᱠᱚ, ᱢᱮᱞᱟ ᱠᱟᱱᱟ ᱠᱚ᱾ ᱟᱨ ᱢᱮᱞᱟ ᱠᱟᱛᱮ ᱡᱚ ᱩᱱᱠᱩ ᱡᱚ ᱥᱟᱢᱟᱱ ᱠᱚ ᱦᱟᱛᱟᱣ ᱨᱮᱱᱟᱜ ᱠᱟᱱᱟ, ᱥᱟᱢᱟᱱ ᱠᱚ ᱦᱟᱛᱟᱣ ᱫᱟᱠᱚ ᱟᱨ ᱦᱟᱛᱟᱣ ᱵᱟᱲᱟ ᱠᱟᱛᱮ ᱠᱚ ᱪᱟᱞᱟᱜ ᱠᱟᱱᱟ ᱠᱚ᱾ ᱟᱨ ᱟᱹᱰᱤ ᱢᱚᱛᱞᱚᱵ ᱱᱤᱛ ᱦᱚᱸ ᱟᱹᱵᱷᱤ ᱫᱚ ᱢᱮᱞᱟ ᱛᱟᱦᱮᱸ ᱦᱟᱛᱟᱲᱚᱜ ᱜᱮᱭᱟ, ᱢᱟᱱᱮ ᱠᱤ ᱱᱚᱰᱮ ᱢᱮᱞᱟ ᱛᱟᱦᱮᱱ ᱠᱟᱱᱟ, ᱢᱟᱱᱮ ᱠᱤ ᱢᱚᱴᱟᱢᱩᱴᱤ 20 ᱫᱤᱱ ᱜᱟᱱ ᱢᱮᱞᱟ ᱛᱟᱦᱮᱱᱟ᱾ ᱛᱚ ᱯᱟᱪᱮᱫ ᱱᱮᱥ ᱫᱚ 20 ᱫᱤᱱ ᱜᱟᱱ ᱫᱚ ᱵᱟᱝ ᱛᱟᱦᱮᱱᱟ, ᱟᱨᱦᱚᱸ 10 ᱫᱤᱱ ᱜᱟᱱ ᱫᱚ ᱢᱮᱞᱟ ᱛᱟᱦᱮᱱ ᱜᱮᱭᱟ, ᱪᱮᱫᱟᱜ ᱠᱤ ᱞᱟᱹᱴᱩ ᱢᱮᱞᱟ ᱠᱟᱱᱟ, ᱟᱵᱚ ᱱᱚᱣᱟ ᱜᱚᱰᱰᱟ ᱡᱮᱞᱟ ᱨᱮᱱᱟᱜ ᱴᱚᱯ ᱢᱮᱞᱟ ᱠᱟᱱᱟ᱾ ᱛᱚ ᱟᱜᱟᱨ ᱡᱟᱦᱟᱸᱭ ᱟᱜᱟᱨ ᱢᱮᱞᱟ ᱧᱮᱞ ᱵᱟᱯᱮ ᱦᱮᱡ ᱠᱟᱱ ᱠᱷᱟᱡ, ᱛᱚ ᱱᱤᱛ ᱦᱚᱸᱯᱮ ᱦᱮᱡ ᱫᱟᱲᱮᱭᱟᱜ ᱠᱟᱱᱟ᱾ ᱟᱨ ᱡᱚ ᱟᱯᱮᱭᱟᱜ ᱤᱪᱪᱷᱩ ᱥᱟᱢᱟᱱ ᱠᱟᱱ ᱛᱟᱯᱮᱭᱟ, ᱢᱚᱛᱞᱚᱵ ᱥᱟᱢᱟᱱ ᱡᱚ ᱠᱤᱨᱤᱧ ᱨᱮᱱᱟᱜ ᱠᱟᱱ ᱛᱟᱯᱮᱭᱟ, ᱱᱚᱰᱮ ᱞᱟᱜᱽᱵᱷᱟᱜᱽ ᱡᱚᱛᱚ ᱥᱟᱢᱟᱱ ᱞᱮᱠᱟ ᱯᱮ ᱧᱟᱢ ᱯᱮ᱾ ᱛᱚ ᱜᱟᱛᱮ ᱠᱚ, ᱦᱤᱡᱩᱜ ᱛᱟᱵᱚᱱ ᱯᱮ ᱢᱮᱞᱟ, ᱟᱜᱟᱨ ᱡᱟᱦᱟᱸᱭ ᱵᱟᱯᱮ ᱦᱮᱡ ᱠᱟᱱ ᱠᱷᱟᱡ᱾ ᱟᱨ ᱯᱮ ᱦᱮᱡ ᱠᱟᱱ ᱠᱷᱟᱡ ᱫᱚ ᱟᱹᱰᱤ ᱢᱚᱡᱽ ᱨᱮᱭᱟᱜ ᱠᱟᱛᱷᱟ ᱠᱟᱱᱟ, ᱡᱚ ᱠᱤ ᱟᱯᱮ ᱱᱚᱣᱟ ᱢᱮᱞᱟ ᱯᱮ ᱧᱮᱞ ᱤᱫᱤ ᱠᱮᱫᱟ᱾ ᱛᱚ ᱱᱤᱛᱚᱜ ᱱᱚᱜᱼᱚᱭ ᱤᱧ ᱦᱮᱡ ᱮᱱᱟ ᱵᱟᱹᱭᱦᱟᱹᱲ ᱥᱮᱫ, ᱱᱚᱜᱼᱚᱭ ᱱᱚᱛᱮ ᱯᱮ ᱧᱮᱞᱮᱫ ᱠᱟᱱ ᱵᱟᱹᱭᱦᱟᱹᱲ ᱥᱮᱫ ᱢᱤᱱᱟᱹᱧᱟ᱾ ᱟᱨ ᱛᱷᱚᱲᱟ ᱜᱟᱱ ᱞᱟᱦᱟ ᱧᱚᱜ ᱤᱧ ᱪᱟᱞᱟᱜᱼᱟ, ᱟᱨ ᱚᱸᱰᱮ ᱢᱚᱛᱞᱚᱵ ᱡᱚ ᱠᱷᱮᱛ ᱯᱟᱲᱟᱜ ᱠᱟᱱ ᱛᱟᱭᱟ ᱟᱞᱮᱭᱟᱜ, ᱚᱱᱟ ᱠᱷᱮᱛ ᱨᱮ ᱜᱩᱦᱩᱢ ᱞᱮ ᱜᱮᱫ ᱟᱞᱮ, ᱢᱟᱱᱮ ᱫᱤᱫᱤ ᱛᱟᱠᱚ, ᱫᱟᱫᱟ ᱛᱟᱠᱚ, ᱟᱨ ᱟᱭᱢᱟ ᱦᱚᱲ ᱠᱚ ᱢᱚᱛᱞᱚᱵ ᱞᱟᱦᱟ ᱨᱮᱠᱚ ᱥᱮᱱ ᱠᱟᱱᱟ ᱠᱚ, ᱟᱨ ᱤᱧ ᱫᱚ ᱛᱷᱚᱲᱟ ᱛᱟᱭᱱᱚᱢ ᱧᱚᱜ ᱤᱧ ᱪᱟᱞᱟᱜ ᱠᱟᱱ ᱛᱟᱵᱚᱱᱟ᱾ ᱟᱨ ᱛᱮᱦᱮᱧ ᱫᱚ ᱱᱚᱜᱼᱚᱭ ᱱᱤᱛᱚᱜ ᱤᱧ ᱵᱮᱨᱮᱫ ᱠᱟᱱ ᱛᱟᱵᱚᱱᱟ, ᱢᱤᱫ ᱜᱷᱟᱹᱲᱤᱡ ᱞᱟᱦᱟ ᱜᱤᱧ ᱵᱮᱨᱮᱫ ᱠᱟᱱᱟ᱾ ᱛᱚ ᱦᱩᱛᱩᱢ ᱥᱟᱯᱷᱟ ᱵᱟᱲᱟ ᱠᱟᱛᱮᱫ ᱤᱧ ᱦᱚᱸ ᱱᱚᱜᱼᱚᱭ ᱵᱟᱹᱭᱦᱟᱹᱲ ᱥᱮᱫ ᱤᱧ ᱢᱚᱦᱰᱟᱭᱮᱱ ᱛᱟᱵᱚᱱᱟ ᱜᱩᱦᱩᱢ ᱜᱮ᱾ ᱟᱨ ᱱᱚᱜᱼᱚᱭ ᱱᱚᱛᱮ ᱨᱮᱦᱚᱸ ᱜᱩᱦᱩᱢ ᱟᱹᱵᱤ ᱫᱚ ᱢᱮᱱᱟᱜ ᱵᱟᱲᱟ ᱜᱮᱭᱟ᱾ ᱟᱨ ᱠᱤᱪᱷᱩ ᱱᱚᱜᱼᱚᱭ ᱛᱚ ᱜᱩᱦᱩᱢ ᱛᱟᱦᱮᱸ ᱠᱟᱱᱟ ᱱᱚᱣᱟ ᱠᱚᱨᱮ, ᱪᱮᱫ ᱠᱚ ᱢᱮᱛᱟᱜᱼᱟ, ᱢᱟᱹᱥᱨᱤ ᱠᱚ, ᱠᱤᱥᱟᱹᱨᱤ ᱠᱚ, ᱵᱩᱴ ᱠᱚ ᱛᱟᱦᱮᱸ ᱠᱟᱱᱟ ᱱᱚᱛᱮ, ᱱᱚᱣᱟ ᱠᱚᱨᱮ ᱫᱚᱠᱚ ᱥᱟᱢᱴᱟᱣ ᱵᱟᱲᱟ ᱠᱮᱫᱟ ᱠᱚ᱾ ᱱᱚᱣᱟ ᱫᱚ ᱮᱴᱟᱜ ᱦᱚᱲᱟᱜ ᱠᱟᱱᱟ᱾ ᱟᱨ ᱱᱚᱸᱰᱮ ᱫᱚ ᱜᱩᱦᱩᱢ ᱟᱹᱵᱤ ᱢᱮᱱᱟᱜ ᱜᱮᱭᱟ, ᱱᱚᱛᱮ ᱯᱮ ᱧᱮᱞ ᱫᱟᱲᱮᱭᱟᱜ ᱠᱟᱱᱟ, ᱛᱷᱚᱲᱟ ᱜᱟᱱ ᱜᱩᱦᱩᱢ ᱢᱮᱱᱟᱜ ᱜᱮᱭᱟ ᱱᱚᱛᱮ᱾ ᱟᱨ ᱤᱧ ᱫᱚ ᱱᱤᱛᱚᱜ ᱤᱧ ᱢᱚᱦᱰᱟᱣ ᱠᱟᱱᱟ, ᱛᱷᱚᱲᱟ ᱜᱟᱱ ᱞᱟᱦᱟ ᱧᱚᱜ ᱤᱧ ᱪᱟᱞᱟᱜᱼᱟ ᱤᱧ᱾ ᱟᱨ ᱚᱸᱰᱮᱱᱟᱜ ᱪᱟᱞᱟᱣ ᱠᱟᱛᱮ ᱵᱷᱤᱰᱤᱭᱳ, ᱢᱚᱛᱞᱚᱵ ᱜᱩᱦᱩᱢ ᱜᱮ ᱮᱦᱚᱵᱚᱜᱼᱟ᱾ ᱛᱚ ᱢᱟᱱᱮ ᱱᱚᱜᱼᱚᱭ ᱱᱚᱸᱰᱮ ᱦᱮᱡ ᱱᱟᱹᱧ, ᱱᱚᱜᱼᱚᱭ ᱱᱚᱸᱰᱮ ᱢᱟᱱᱮ ᱫᱤᱫᱤ ᱛᱟᱠᱚ ᱠᱚ ᱵᱷᱤᱲᱟᱹᱣ ᱠᱟᱱᱟ ᱠᱚ, ᱫᱟᱫᱟ ᱛᱟᱠᱚ ᱵᱷᱤᱲᱟᱹᱣ ᱠᱟᱱᱟ ᱠᱚ ᱜᱩᱦᱩᱢ ᱜᱮᱫ᱾ ᱟᱨ ᱤᱧ ᱦᱚᱸ ᱱᱚᱸᱰᱮ ᱜᱩᱦᱩᱢ ᱜᱮᱫ ᱤᱧ ᱮᱦᱚᱵᱚᱜᱼᱟ ᱤᱧ ᱱᱤᱛᱚᱜ᱾ ᱱᱚᱜᱼᱚᱭ ᱯᱮ ᱧᱮᱞᱮᱫ ᱠᱟᱱ ᱯᱮ ᱱᱚᱸᱰᱮ ᱱᱚᱜᱼᱚᱭ ᱜᱩᱦᱩᱢ ᱠᱷᱮᱛ ᱠᱟᱱ ᱛᱟᱞᱮᱭᱟ᱾ ᱟᱨ ᱢᱟᱱᱮ ᱟᱨᱦᱚᱸ ᱮᱴᱟᱜ ᱥᱮᱫ ᱞᱮ ᱜᱮᱫ ᱞᱮᱠᱟ ᱪᱟᱵᱟ ᱠᱮᱫᱟ᱾ ᱱᱚᱸᱰᱮ ᱥᱟᱨᱮᱡ ᱠᱟᱱ ᱛᱟᱞᱮᱭᱟ ᱟᱨ ᱢᱤᱫ ᱵᱟᱨ ᱴᱷᱮᱡ ᱦᱟᱱᱛᱮ ᱱᱟᱛᱮ ᱥᱟᱨᱮᱡ ᱠᱟᱱ ᱛᱟᱞᱮᱭᱟ᱾ ᱱᱚᱜᱼᱚᱭ ᱯᱮ ᱧᱮᱞᱮᱫ ᱠᱟᱱᱟ᱾ ᱛᱚ ᱤᱧ ᱦᱚᱸᱧ ᱮᱦᱚᱵᱚᱜ ᱤᱧ ᱜᱩᱦᱩᱢ ᱜᱮ᱾ ᱟᱨ ᱛᱷᱚᱲᱟ ᱜᱟᱱᱤᱧ ᱩᱫᱩᱜ ᱟᱯᱮ ᱠᱟᱱᱟ ᱟᱨᱦᱚᱸ ᱦᱟᱱᱛᱮ ᱞᱟᱦᱟ ᱧᱚᱜ, ᱚᱠᱟ ᱠᱚᱨᱮ ᱠᱷᱮᱛ ᱢᱮᱱᱟᱜ ᱛᱟᱞᱮᱭᱟ, ᱜᱩᱦᱩᱢ ᱥᱟᱨᱮᱡ ᱠᱟᱱᱟ᱾ ᱛᱚ ᱚᱱᱛᱮᱧ ᱪᱟᱞᱟᱜ ᱠᱟᱱᱟ ᱟᱨᱤᱧ ᱩᱫᱩᱜ ᱟᱯᱮ ᱠᱟᱱᱟ ᱛᱷᱚᱲᱟ ᱜᱟᱱ᱾ ᱟᱹᱵᱷᱤ ᱫᱚ ᱢᱚᱴᱟᱢᱩᱴᱤ ᱢᱤᱫ ᱦᱟᱯᱛᱟ ᱜᱟᱱ ᱫᱚ ᱞᱟᱜᱟᱣ ᱞᱮᱜᱮᱭᱟ, ᱜᱮᱜᱮᱫ ᱨᱮᱱᱟᱜ ᱥᱚᱢᱚᱭ ᱟᱹᱵᱷᱤ ᱫᱚ ᱢᱮᱱᱟᱜ ᱜᱮᱭᱟ᱾ ᱟᱨ ᱤᱥᱠᱮ ᱵᱟᱫᱽ ᱫᱚ ᱵᱟᱹᱭ ᱵᱟᱹᱭ ᱛᱮ ᱱᱤᱛ ᱫᱚ ᱫᱟᱜ ᱫᱤᱱ ᱦᱚᱸ ᱦᱤᱡᱩᱜ ᱞᱮᱠᱟᱜ ᱠᱟᱱᱟ ᱦᱟᱸᱜ᱾ ᱛᱚ ᱚᱱᱟ ᱤᱭᱟᱹᱛᱮ ᱩᱥᱟᱹᱨᱟ ᱛᱮᱜᱮ ᱞᱮ ᱥᱟᱢᱴᱟᱣ ᱞᱮ ᱢᱮᱱ ᱠᱟᱫᱟᱞᱮ᱾ ᱟᱨ ᱩᱥᱠᱮ ᱵᱟᱫᱽ ᱥᱟᱢᱴᱟᱣ ᱵᱟᱲᱟ ᱠᱟᱛᱮ ᱛᱷᱨᱮᱥᱟᱨ ᱞᱮ ᱤᱫᱤᱭᱟᱞᱮ, ᱚᱸᱰᱮ ᱞᱮ ᱨᱤᱫ ᱜᱩᱸᱰᱟᱹ ᱦᱚᱪᱚᱭᱟᱞᱮ᱾ ᱛᱚ ᱱᱚᱜᱼᱚᱭ ᱛᱮ ᱦᱮᱡ ᱮᱱ ᱛᱟᱵᱚᱱᱟ ᱛᱷᱚᱲᱟ ᱜᱟᱱ ᱞᱟᱦᱟ ᱧᱚᱜ᱾ ᱱᱚᱜᱼᱚᱭ ᱛᱮ ᱦᱮᱡ ᱮᱱᱟ ᱞᱟᱦᱟ ᱧᱚᱜ ᱛᱷᱚᱲᱟ ᱜᱟᱱ᱾ ᱱᱤᱛ ᱫᱚ ᱱᱚᱜᱼᱚᱭ ᱛᱮᱧ ᱦᱮᱡ ᱠᱟᱱᱟ, ᱢᱟᱱᱮ ᱱᱚᱛᱮ ᱚᱠᱟ ᱡᱚᱦᱚᱜ ᱟᱞᱮ ᱚᱸᱰᱮ ᱜᱩᱦᱩᱢ ᱜᱮᱫ ᱠᱚ ᱮᱦᱚᱵ ᱠᱟᱱ ᱠᱚ, ᱛᱚ ᱚᱸᱰᱮ ᱠᱷᱚᱱ ᱛᱷᱚᱲᱟ ᱜᱟᱱ ᱱᱚᱜᱼᱚᱭ ᱛᱮ ᱞᱟᱦᱟ ᱧᱚᱜ ᱤᱧ ᱦᱮᱡ ᱮᱱᱟ᱾ ᱱᱚᱜᱼᱚᱭ ᱛᱮᱧ ᱦᱮᱡ ᱠᱟᱱᱟ ᱤᱧ, ᱧᱮᱞ ᱯᱮ, ᱱᱚᱜᱼᱚᱭ ᱱᱚᱣᱟ ᱡᱚ ᱜᱩᱦᱩᱢ ᱠᱟᱱ ᱛᱟᱞᱮᱭᱟ ᱱᱚᱸᱰᱮ᱾ ᱱᱚᱸᱰᱮ ᱵᱟᱨ ᱴᱷᱮᱡ ᱢᱮᱱᱟᱜ ᱛᱟᱞᱮᱭᱟ, ᱵᱟᱨᱭᱟ ᱠᱷᱮᱛ ᱨᱮ᱾ ᱱᱚᱸᱰᱮ ᱧᱮᱞ ᱫᱟᱲᱮᱭᱟᱜ ᱠᱟᱱᱟ ᱯᱮ, ᱱᱚᱸᱰᱮ ᱫᱚ ᱛᱩᱲᱤ ᱢᱮᱥᱟᱞ ᱛᱮ ᱢᱮᱱᱟᱜᱼᱟ, ᱟᱲᱮ ᱟᱲᱮ ᱛᱮ ᱛᱩᱲᱤ ᱨᱮ ᱮᱨ ᱠᱟᱫᱟᱞᱮ᱾ ᱛᱚ ᱛᱩᱲᱤ ᱟᱲᱮ ᱟᱲᱮ ᱛᱮ ᱢᱮᱱᱟᱜᱼᱟ ᱟᱨ ᱜᱩᱦᱩᱢ ᱱᱚᱸᱰᱮ ᱢᱮᱱᱟᱜᱼᱟ᱾ ᱟᱹᱵᱷᱤ ᱫᱚ ᱱᱚᱣᱟ ᱫᱚ ᱵᱟᱞᱮ ᱜᱮᱫ ᱠᱟᱫᱟᱞᱮ᱾ ᱱᱚᱸᱰᱮ ᱢᱮᱱᱟᱜᱼᱟ ᱢᱤᱫᱴᱮᱡ ᱟᱨ ᱛᱷᱚᱲᱟ ᱜᱟᱱ ᱱᱚᱜᱼᱚᱭ ᱱᱚᱣᱟ ᱟᱲᱮ ᱨᱮ ᱢᱮᱱᱟᱜᱼᱟ᱾ ᱱᱚᱜᱼᱚᱭ ᱛᱟᱯᱮ ᱧᱮᱞᱮᱫ ᱠᱟᱱ ᱯᱮ ᱱᱚᱣᱟ ᱟᱲᱮ, ᱱᱚᱛᱮ ᱢᱮᱱᱟᱜᱼᱟ, ᱱᱚᱣᱟ ᱟᱲᱮ ᱨᱮ ᱢᱮᱱᱟᱜᱼᱟ ᱱᱚᱛᱮ᱾ ᱟᱨ ᱟᱹᱵᱷᱤ ᱦᱟᱱᱛᱮ ᱦᱚᱸ ᱵᱚᱭᱦᱟ ᱠᱚ ᱜᱮᱜᱮᱫ ᱠᱚ ᱮᱦᱚᱵ ᱠᱟᱱᱟ ᱠᱚ, ᱦᱟᱱᱛᱮ ᱧᱮᱞ ᱯᱮ ᱡᱤᱞᱤᱧ ᱧᱚᱜ ᱦᱟᱱᱛᱮ᱾ ᱩᱱᱠᱩ ᱦᱟᱱᱛᱮ ᱨᱮ ᱜᱩᱦᱩᱢ ᱜᱮᱫ ᱠᱚ ᱮᱦᱚᱵ ᱠᱟᱱᱟ ᱠᱚ, ᱡᱚᱛᱚ ᱦᱚᱲ ᱟᱯᱱᱟ ᱟᱯᱱᱟ ᱠᱷᱮᱛ ᱨᱮᱱᱟᱜ ᱜᱩᱦᱩᱢ ᱠᱚ ᱜᱮᱫ ᱛᱟᱵᱚᱱᱟ᱾ ᱟᱨ ᱱᱟᱛᱮ ᱦᱚᱸᱧ ᱩᱫᱩᱜ ᱟᱯᱮ ᱠᱟᱱᱟ ᱛᱷᱚᱲᱟ ᱜᱟᱱ᱾ ᱛᱚ ᱢᱟᱱᱮ ᱱᱚᱣᱟ ᱠᱚᱨᱮ ᱫᱚ ᱜᱩᱦᱩᱢ ᱞᱮ ᱜᱮᱫ ᱞᱮᱠᱟ ᱪᱟᱵᱟ ᱠᱮᱫᱟᱞᱮ᱾ ᱱᱚᱜᱼᱚᱭ ᱧᱮᱞ, ᱢᱚᱛᱞᱚᱵ ᱠᱚ ᱜᱮᱫ, ᱮᱴᱟᱜ ᱦᱚᱲᱟᱜ ᱠᱟᱱᱟ, ᱜᱮᱫ ᱞᱮᱠᱟ ᱪᱟᱵᱟ ᱠᱮᱫᱟ ᱠᱚ᱾ ᱟᱨ ᱠᱤᱥᱟᱹᱨᱤ ᱢᱟᱹᱥᱨᱤ ᱠᱚ ᱛᱟᱦᱮᱸ ᱠᱟᱱᱟ, ᱱᱚᱣᱟ ᱠᱚᱨᱮ ᱠᱚ ᱛᱩᱫ ᱞᱮᱠᱟ ᱪᱟᱵᱟ ᱠᱮᱫᱟ ᱠᱚ᱾ ᱛᱚ ᱟᱹᱰᱤ ᱢᱟᱨᱟᱝ ᱠᱷᱮᱛ ᱠᱟᱱ ᱜᱮᱭᱟ, ᱟᱹᱰᱤ ᱞᱟᱹᱴᱩ ᱛᱮ ᱢᱮᱱᱟᱜᱼᱟ ᱱᱚᱣᱟ ᱵᱟᱹᱭᱦᱟᱹᱲ ᱫᱚ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱞᱟᱹᱴᱩ ᱵᱟᱹᱭᱦᱟᱹᱲ ᱠᱟᱱᱟ᱾ ᱟᱨ ᱠᱟᱯᱷᱤ ᱢᱚᱡᱽ, ᱢᱚᱛᱞᱚᱵ ᱱᱚᱣᱟ ᱠᱚᱨᱮ ᱫᱚ ᱪᱟᱥᱟᱵᱟᱥᱟ ᱟᱹᱰᱤ ᱢᱚᱡᱽ ᱦᱩᱭᱩᱜ ᱠᱟᱱ ᱛᱟᱞᱮᱭᱟ᱾ ᱠᱤᱥᱟᱹᱨᱤ ᱢᱟᱹᱥᱨᱤ ᱦᱩᱲᱩ ᱠᱚ ᱡᱚᱛᱚ ᱨᱚᱠᱚᱢᱟᱜ ᱪᱟᱥ ᱦᱩᱭᱩᱜ ᱠᱟᱱᱟ ᱢᱚᱡᱽ ᱜᱮ᱾ ᱟᱨ ᱱᱚᱜᱼᱚᱭ ᱮᱱᱛᱮ ᱛᱷᱚᱲᱟ ᱜᱟᱱ ᱱᱚᱣᱟ ᱟᱲᱮ ᱦᱚᱸ ᱜᱩᱦᱩᱢ ᱥᱟᱨᱮᱡ ᱠᱟᱱᱟ᱾ ᱟᱨ ᱱᱚᱣᱟ ᱫᱚ ᱢᱟᱱᱮ ᱮᱴᱟᱜ ᱦᱚᱲᱟᱜ ᱠᱟᱱᱟ, ᱟᱞᱮᱭᱟᱜ ᱫᱚ ᱵᱟᱝ ᱠᱟᱱᱟ᱾ ᱛᱚ ᱱᱚᱣᱟ ᱠᱚᱨᱮ ᱦᱚᱸ ᱵᱟᱨ ᱯᱮ ᱫᱤᱱ ᱠᱚ ᱜᱮᱫ ᱥᱟᱢᱴᱟᱣ ᱪᱟᱵᱟᱭᱟᱠᱚ᱾ ᱱᱚᱣᱟ ᱠᱚᱨᱮ ᱵᱟᱨ ᱯᱮ ᱫᱤᱱ ᱠᱚ ᱜᱮᱫ ᱥᱟᱢᱴᱟᱣ ᱪᱟᱵᱟᱭᱟ᱾ ᱟᱨ ᱱᱚᱰᱮ ᱦᱚᱸ ᱛᱷᱚᱲᱟ ᱫᱟᱫᱟ ᱛᱟᱠᱚ ᱠᱚ ᱱᱚᱰᱮ ᱜᱩᱦᱩᱢ ᱜᱮᱫ ᱠᱚ ᱵᱷᱤᱲᱟᱹᱣ ᱠᱟᱱᱟ ᱠᱚ᱾ ᱢᱟᱱᱮ ᱟᱫᱷᱟ ᱠᱷᱮᱛ ᱞᱮᱠᱟ ᱫᱚᱠᱚ ᱜᱮᱫ ᱪᱟᱵᱟ ᱠᱮᱫᱟ ᱠᱚ, ᱟᱨ ᱜᱮᱫ ᱞᱮᱠᱟ ᱠᱮᱫᱟ ᱠᱚ᱾ ᱟᱨ ᱟᱫᱷᱟ ᱠᱷᱮᱛ ᱜᱟᱱ ᱥᱟᱨᱮᱡ ᱠᱟᱱᱟ᱾ ᱛᱚ ᱛᱤᱦᱤᱧ ᱫᱚᱠᱚ ᱪᱟᱵᱟ ᱜᱚᱫ ᱠᱟᱜᱼᱟ ᱠᱚ ᱱᱚᱣᱟ ᱦᱚᱸ᱾ ᱛᱤᱦᱤᱧ ᱫᱚ ᱢᱟᱱᱮ 10 ᱵᱟᱡᱮ ᱦᱚᱛᱮ ᱫᱚ ᱪᱟᱵᱟ ᱜᱚᱫ ᱠᱟᱜᱼᱟ ᱠᱚ, ᱪᱮᱫᱟᱜ ᱠᱤ ᱱᱤᱛ ᱫᱚ ᱥᱮᱛᱟᱜ ᱵᱮᱞᱟ ᱥᱚᱢᱚᱭ ᱠᱟᱱᱟ᱾ ᱥᱚᱢᱚᱭ ᱫᱚ ᱦᱩᱭᱩᱜ ᱠᱟᱱᱟ ᱢᱚᱴᱟᱢᱩᱴᱤ 6:30 ᱭᱟ 7 ᱜᱟᱱ ᱵᱟᱡᱟᱜ ᱠᱟᱱᱟ᱾ ᱛᱚ ᱤᱧ ᱦᱚᱸ ᱜᱩᱦᱩᱢ ᱜᱮᱫ ᱜᱤᱧ ᱦᱮᱡ ᱠᱟᱱᱟ᱾ ᱟᱫᱚ ᱛᱷᱚᱲᱟ ᱜᱤᱧ ᱢᱚᱱᱮᱧ ᱢᱮᱱ ᱠᱮᱫᱟᱹᱧ, ᱛᱚ ᱛᱷᱚᱲᱟ ᱜᱟᱱ ᱵᱟᱹᱭᱦᱟᱹᱲ ᱨᱮᱱᱟᱜ ᱛᱷᱚᱲᱟ ᱜᱟᱱ ᱵᱷᱤᱭᱩ ᱤᱧ ᱩᱫᱩᱜ ᱯᱮᱭᱟ, ᱪᱮᱫ ᱞᱮᱠᱟ ᱟᱞᱮ ᱫᱤᱥᱚᱢ ᱨᱮ ᱜᱩᱦᱩᱢ ᱠᱚ ᱦᱩᱭ ᱵᱟᱲᱟᱣ ᱠᱟᱱᱟ᱾ ᱛᱚ ᱩᱫᱩᱜ ᱵᱟᱲᱟ, ᱧᱮᱞ ᱯᱮ, ᱧᱮᱞᱮᱫ ᱠᱟᱱᱟ ᱯᱮ, ᱩᱫᱩᱜ ᱟᱯᱮ ᱠᱟᱹᱱᱟᱹᱧ ᱟᱯᱮ ᱛᱤᱱᱟᱹᱜ ᱢᱚᱡᱽ ᱜᱮ ᱦᱩᱭ ᱠᱟᱱᱟ, ᱡᱤᱭᱟᱹᱲ ᱜᱮ ᱦᱩᱭ ᱠᱟᱱᱟ᱾ ᱟᱨ ᱟᱹᱰᱤ ᱢᱚᱛᱞᱚᱵ ᱱᱤᱛ ᱫᱚ ᱟᱫᱷᱟ ᱟᱫᱷᱤ ᱠᱷᱮᱛ ᱫᱚ ᱜᱩᱦᱩᱢ, ᱢᱚᱛᱞᱚᱵ ᱪᱟᱥᱵᱟᱥ ᱠᱚ ᱥᱟᱢᱴᱟᱣ ᱪᱟᱵᱟ ᱞᱮᱠᱟ ᱦᱩᱭᱱᱟ, ᱟᱫᱷᱟ ᱟᱫᱷᱤ ᱠᱷᱮᱛ ᱜᱮ ᱥᱟᱨᱮᱡ ᱠᱟᱱᱟ᱾ ᱟᱨ ᱦᱟᱱᱛᱮ ᱛᱷᱚᱲᱟ ᱜᱟᱱ ᱡᱤᱞᱤᱧ ᱧᱚᱜ ᱨᱮ ᱛᱚᱵᱮ ᱧᱮᱞᱚᱜ ᱠᱟᱱᱟ ᱦᱟᱹᱨᱭᱟᱹᱲ ᱜᱮ, ᱦᱟᱱᱮ ᱡᱮ ᱡᱤᱭᱟᱹᱲ ᱜᱮ ᱧᱮᱞᱚᱜ ᱠᱟᱱᱟ, ᱦᱟᱹᱨᱭᱟᱹᱲ ᱜᱮ᱾ ᱚᱱᱛᱮ ᱫᱚ ᱡᱚᱱᱰᱨᱟ ᱠᱚ ᱪᱟᱥ ᱦᱩᱭ ᱠᱟᱱᱟ᱾ ᱚᱱᱛᱮ ᱫᱚ ᱟᱹᱰᱤ ᱞᱟᱹᱴᱩ ᱛᱮᱜᱮ, ᱟᱹᱰᱤ ᱡᱤᱞᱤᱧ ᱛᱮᱜᱮ ᱡᱚᱱᱰᱨᱟ ᱠᱚ ᱪᱟᱥ ᱦᱩᱭ ᱠᱟᱱᱟ᱾ ᱟᱨ ᱟᱹᱵᱷᱤ ᱫᱚ ᱢᱚᱛᱞᱚᱵ ᱪᱮᱫ ᱠᱚ ᱢᱮᱱᱟᱠᱚ, ᱦᱚᱞᱟ ᱢᱟᱦᱫᱮᱨ ᱜᱮ ᱱᱚᱛᱮ ᱟᱞᱮ ᱥᱩᱨ ᱨᱮ ᱢᱮᱞᱟ ᱡᱚ ᱛᱟᱦᱮᱸ ᱠᱟᱱᱟ, ᱚᱱᱟᱛᱮ ᱦᱚᱲ ᱢᱮᱞᱟ ᱥᱮᱫ ᱠᱚ ᱪᱟᱞᱟᱣ ᱵᱟᱲᱟᱣ ᱠᱟᱱ ᱛᱟᱦᱮᱸᱫ᱾ ᱚᱱᱟᱛᱮ ᱱᱚᱛᱮ ᱫᱚ ᱤᱱᱟᱹᱜ ᱫᱚᱠᱚ ᱵᱟᱠᱚ, ᱢᱚᱛᱞᱚᱵ ᱠᱚ ᱪᱷᱩᱴᱤ ᱨᱮᱠᱚ ᱛᱟᱦᱮᱸ ᱠᱟᱱᱟ, ᱤᱱᱟᱹᱜ ᱵᱟᱠᱚ ᱜᱮᱫ, ᱢᱚᱛᱞᱚᱵ ᱜᱮᱫ ᱜᱤᱛᱤᱡ ᱵᱟᱲᱟ ᱠᱟᱛᱮᱫ ᱜᱮ, ᱜᱮᱫ ᱜᱤᱛᱤᱡ ᱵᱟᱲᱟ ᱠᱟᱛᱮᱫ ᱟᱹᱵᱷᱤ ᱫᱚᱠᱚ ᱡᱤᱨᱟᱹᱣ ᱧᱚᱜ ᱠᱟᱱ ᱛᱟᱦᱮᱸᱫ ᱠᱚ ᱵᱟᱨ ᱯᱮ ᱫᱤᱱ ᱞᱟᱦᱟ᱾ ᱛᱚ ᱱᱤᱛ ᱫᱚ ᱟᱨᱦᱚᱸ ᱜᱩᱦᱩᱢ ᱜᱮᱫ ᱥᱩᱨᱩ ᱦᱩᱭ ᱠᱟᱱᱟ᱾ ᱛᱚ ᱵᱟᱹᱭ ᱵᱟᱹᱭ ᱛᱮ ᱵᱟᱨ ᱯᱮ ᱫᱤᱱ ᱨᱮ ᱪᱟᱵᱟᱜᱼᱟ ᱜᱩᱦᱩᱢ ᱜᱮᱫ᱾ ᱵᱟᱨ ᱯᱮ ᱫᱤᱱ ᱨᱮ ᱜᱩᱦᱩᱢ ᱜᱮᱫ ᱫᱚ ᱪᱟᱵᱟᱜᱼᱟ, ᱢᱟᱱᱮ ᱢᱚᱴᱟᱢᱩᱴᱤ ᱢᱤᱫ ᱦᱟᱯᱛᱟ ᱨᱮᱞᱮ ᱯᱩᱨᱟᱹ ᱵᱟᱹᱭᱦᱟᱹᱲ ᱥᱟᱯᱷᱟᱜᱼᱟ᱾ ᱟᱨ ᱛᱷᱚᱲᱟ ᱜᱟᱱ ᱱᱤᱛ ᱫᱚᱧ ᱪᱟᱞᱟᱜ ᱠᱟᱱ ᱛᱟᱵᱚᱱᱟ ᱞᱟᱦᱟ ᱧᱚᱜ, ᱟᱨ ᱚᱱᱛᱮ ᱦᱚᱸᱧ ᱩᱫᱩᱜ ᱟᱵᱚᱱ ᱠᱟᱱᱟ ᱚᱠᱟ ᱠᱚᱨᱮ ᱥᱟᱨᱮᱡ ᱵᱟᱲᱟ ᱠᱟᱱᱟ ᱪᱮᱫ ᱠᱚ, ᱠᱤᱥᱟᱹᱨᱤ ᱢᱟᱹᱥᱨᱤ ᱠᱚ ᱥᱮ ᱵᱩᱴ ᱠᱚ, ᱥᱮ ᱢᱟᱱ ᱠᱮ ᱪᱚᱞᱚ ᱟᱯᱠᱟ ᱜᱩᱦᱩᱢ ᱠᱚ ᱚᱠᱟ ᱠᱚᱨᱮ ᱢᱮᱱᱟᱜᱼᱟ᱾ ᱛᱚ ᱱᱚᱜᱼᱚᱭ ᱜᱟᱛᱮ ᱠᱚ, ᱱᱤᱛᱚᱜ ᱤᱧ ᱦᱮᱡ ᱠᱟᱱᱟ ᱜᱩᱦᱩᱢ ᱜᱮᱫ, ᱢᱟᱱᱮ ᱠᱷᱮᱛ ᱨᱮ ᱢᱤᱱᱟᱹᱧᱟ᱾ ᱱᱚᱣᱟ ᱠᱷᱮᱛ ᱨᱮ ᱜᱩᱦᱩᱢ ᱤᱧ ᱜᱮᱫ ᱞᱟᱹᱜᱤᱫ᱾ ᱟᱨ ᱠᱷᱮᱛ ᱦᱚᱸ ᱠᱳᱭ ᱡᱟᱹᱥᱛᱤ ᱞᱟᱹᱴᱩ ᱫᱚ ᱵᱟᱹᱱᱩᱜ ᱛᱟᱞᱮᱭᱟ, ᱟᱹᱰᱤ ᱞᱟᱹᱴᱩ ᱠᱷᱮᱛ ᱫᱚ ᱵᱟᱝ ᱠᱟᱱᱟ, ᱠᱟᱹᱴᱤᱡ ᱠᱷᱮᱛ ᱠᱟᱱᱟ᱾ ᱛᱚ ᱢᱤᱫ ᱜᱷᱟᱹᱲᱤᱡ ᱛᱮᱞᱮ ᱜᱮᱫ ᱯᱩᱨᱟᱹᱣ ᱟᱞᱮ ᱦᱟᱸᱜ᱾ ᱛᱚ ᱱᱚᱜᱼᱚᱭ ᱦᱚᱵᱚᱜ ᱛᱟᱵᱚᱱᱟ ᱱᱤᱛᱚᱜ ᱜᱩᱦᱩᱢ ᱜᱮᱫ᱾ ᱛᱚ ᱜᱟᱛᱮ ᱠᱚ, ᱜᱩᱦᱩᱢ ᱠᱚ ᱜᱮᱫ ᱵᱟᱲᱟ ᱦᱩᱭᱱᱟ ᱟᱨ ᱱᱤᱛ ᱫᱚ ᱥᱚᱢᱚᱭ ᱫᱚ ᱢᱚᱴᱟᱢᱩᱴᱤ ᱚᱱᱮ 10 ᱜᱟᱱ ᱵᱟᱡᱟᱜ ᱠᱟᱱᱟ᱾ ᱛᱚ ᱱᱤᱛ ᱫᱚ ᱚᱲᱟᱜ ᱛᱮ ᱪᱟᱞᱟᱣ ᱦᱩᱭᱩᱜᱼᱟ᱾ ᱠᱤᱪᱷᱩ ᱫᱟᱠᱟ ᱠᱚ ᱨᱮᱸᱜᱮᱡ ᱠᱟᱱᱟ, ᱞᱟᱡ ᱦᱚᱸ ᱵᱩᱡᱷᱟᱹᱜ ᱠᱟᱱᱟ ᱟᱹᱰᱤ ᱡᱩᱫᱟᱹ, ᱢᱚᱛᱞᱚᱵ ᱨᱮᱸᱜᱮᱡ ᱠᱟᱛᱮ ᱢᱚᱱᱮ ᱦᱚᱸ ᱡᱩᱫᱟᱹ ᱜᱮ ᱟᱹᱭᱠᱟᱹᱜ ᱠᱟᱱᱟ᱾ ᱟᱨ ᱱᱤᱛ ᱫᱚ ᱪᱟᱞᱟᱜ ᱦᱩᱭᱩᱜᱼᱟ ᱚᱲᱟᱜ ᱛᱮ ᱟᱨ ᱫᱟᱠᱟ ᱠᱚ ᱡᱚᱢ ᱵᱟᱲᱟ ᱠᱟᱛᱮ ᱟᱨᱟᱢ ᱦᱩᱭᱩᱜᱼᱟ᱾ ᱟᱨ ᱜᱟᱛᱮ ᱠᱚ, ᱢᱟᱱᱮ ᱱᱤᱛᱚᱧ ᱦᱮᱡ ᱮᱱᱟᱹᱧ ᱵᱟᱹᱭᱦᱟᱹᱲ ᱠᱷᱚᱱ, ᱱᱤᱛ ᱜᱮ ᱛᱩᱨᱟᱹᱛ ᱤᱧ ᱦᱮᱡ ᱮᱱᱟ ᱱᱚᱜᱼᱚᱭ ᱴᱟᱺᱰᱤ᱾ ᱟᱨ ᱱᱚᱣᱟ ᱴᱟᱺᱰᱤ ᱨᱮᱦᱚᱸ ᱛᱷᱚᱲᱟ ᱜᱟᱱ ᱩᱫᱩᱜ ᱯᱮᱭᱟᱹᱧ ᱴᱟᱺᱰᱤ ᱨᱮ ᱪᱮᱫ ᱠᱚ, ᱢᱚᱛᱞᱚᱵ ᱧᱮᱞ ᱯᱮ, ᱱᱚᱰᱮ ᱵᱩᱥᱟᱹ ᱠᱚ ᱢᱟᱸᱰᱟ ᱦᱚᱪᱚ ᱠᱟᱫᱟᱞᱮ᱾ ᱱᱚᱣᱟ ᱟᱲᱮ ᱜᱩᱦᱩᱢ ᱢᱟᱸᱰᱟ ᱦᱩᱭ ᱠᱟᱱᱟ, ᱛᱚ ᱢᱚᱛᱞᱚᱵ ᱛᱷᱨᱮᱥᱟᱨ ᱛᱮ ᱢᱟᱸᱰᱟ ᱦᱩᱭ ᱠᱟᱱᱟ᱾ ᱟᱞᱮ ᱦᱚᱲ ᱫᱚ ᱵᱟᱞᱮ ᱢᱟᱸᱰᱟᱣ ᱠᱟᱫᱟ, ᱛᱷᱨᱮᱥᱟᱨ ᱛᱮ ᱢᱮᱥᱤᱱ ᱛᱮ ᱢᱟᱸᱰᱟ ᱦᱩᱭ ᱠᱟᱱᱟ᱾ ᱛᱚ ᱱᱚᱰᱮ ᱵᱩᱥᱟᱹ ᱫᱚᱦᱚ ᱢᱮᱱᱟᱜ ᱛᱟᱞᱮᱭᱟ ᱟᱨ ᱛᱷᱚᱲᱟ ᱜᱟᱱ ᱚᱱᱮ ᱯᱮ ᱧᱮᱞ ᱠᱟᱱᱟ, ᱱᱚᱛᱮ ᱨᱮᱦᱚᱸ ᱵᱩᱥᱟᱹ ᱢᱮᱱᱟᱜ ᱛᱟᱞᱮᱭᱟ᱾ ᱟᱨ ᱱᱚᱣᱟ ᱟᱲᱮ ᱦᱚᱸᱯᱮ ᱧᱮᱞᱮᱫ ᱠᱟᱱᱟ, ᱱᱚᱛᱮ ᱦᱚᱸ, ᱱᱚᱜᱼᱚᱭ ᱱᱚᱛᱮ ᱨᱮᱦᱚᱸ ᱵᱩᱥᱟᱹ ᱢᱮᱱᱟᱜ ᱛᱟᱞᱮᱭᱟ, ᱱᱚᱸᱰᱮ ᱦᱚᱸ᱾ ᱟᱨ ᱱᱚᱸᱰᱮ ᱵᱩᱥᱟᱹ ᱢᱚᱛᱞᱚᱵ ᱢᱟᱸᱰᱟ ᱦᱚᱪᱚ ᱠᱮᱫᱟ, ᱧᱤᱫᱟᱹ ᱜᱮᱞᱮ ᱢᱟᱸᱰᱟ ᱦᱚᱪᱚ ᱠᱮᱫᱟ᱾ ᱛᱚ ᱧᱤᱫᱟᱹ ᱫᱚ ᱵᱮᱸᱜᱮᱫ ᱵᱟᱲᱟ ᱦᱩᱭ ᱠᱟᱱ ᱛᱮ ᱛᱮᱦᱮᱧ ᱫᱚ ᱡᱤᱣᱤ ᱠᱚᱦᱚᱸ ᱪᱮᱫ ᱠᱚ ᱢᱮᱱᱟ, ᱛᱷᱚᱲᱟ ᱜᱟᱱ ᱢᱮᱫ ᱠᱚᱦᱚᱸ ᱫᱩᱫᱲᱩᱢ ᱫᱩᱫᱲᱩᱢ ᱵᱩᱡᱷᱟᱹᱜ ᱠᱟᱱᱟ, ᱡᱤᱣᱤ ᱠᱚᱦᱚᱸ ᱞᱟᱸᱜᱟ ᱧᱚᱜ ᱟᱹᱭᱠᱟᱹᱜ ᱠᱟᱱᱟ, ᱦᱚᱲᱢᱚ ᱠᱚᱦᱚᱸ ᱞᱟᱸᱜᱟ ᱟᱹᱭᱠᱟᱹᱜ ᱠᱟᱱᱟ᱾ ᱛᱚ ᱱᱚᱣᱟ ᱟᱲᱮ ᱨᱮᱦᱚᱸ ᱵᱩᱥᱟᱹ ᱞᱮ ᱢᱟᱸᱰᱟ ᱦᱚᱪᱚ ᱠᱮᱫᱟᱞᱮ᱾ ᱟᱨ ᱛᱷᱚᱲᱟ ᱜᱟᱱ ᱱᱚᱜᱼᱚᱭ ᱛᱮ ᱪᱟᱞᱟᱜ ᱞᱟᱦᱟ ᱧᱚᱜ ᱨᱮᱦᱚᱸ ᱱᱚᱜᱼᱚᱭ ᱛᱮ ᱩᱫᱩᱜ ᱟᱯᱮ ᱠᱟᱹᱱᱟᱹᱧ᱾ ᱛᱚ ᱱᱚᱜᱼᱚᱭ ᱛᱮ ᱯᱮ ᱧᱮᱞᱮᱫ ᱠᱟᱱ ᱯᱮ, ᱱᱚᱸᱰᱮ ᱦᱚᱸ, ᱢᱟᱱᱮ ᱱᱚᱸᱰᱮ ᱦᱚᱸ ᱵᱩᱥᱟᱹ ᱞᱮ ᱢᱟᱸᱰᱟ ᱦᱚᱪᱚ ᱠᱮᱫᱟᱞᱮ᱾ ᱱᱚᱜᱼᱚᱭ ᱯᱮ ᱧᱮᱞᱮᱫ ᱠᱟᱱᱟ ᱱᱚᱸᱰᱮ ᱱᱤᱛᱚᱜ ᱢᱤᱱᱟᱹᱧᱟ᱾ ᱛᱚ ᱱᱚᱣᱟ ᱫᱚ ᱱᱚᱜᱼᱚᱭ ᱯᱮ ᱧᱮᱞᱮᱫ ᱠᱟᱱᱟ ᱱᱚᱣᱟ, ᱱᱚᱜᱼᱚᱭ᱾ ᱛᱚ ᱟᱪᱪᱷᱟ, ᱟᱭᱢᱟ ᱰᱷᱮᱨ ᱜᱮ ᱵᱩᱥᱟᱹ ᱞᱮ ᱢᱟᱸᱰᱟ ᱦᱚᱪᱚ ᱠᱮᱫᱟ᱾ ᱛᱚ ᱟᱞᱮ ᱫᱤᱥᱚᱢ ᱫᱚ ᱜᱟᱛᱮ ᱠᱚ ᱱᱚᱜᱼᱚᱭ ᱱᱚᱝᱠᱟ ᱡᱤᱭᱟᱹᱲ ᱜᱮ ᱧᱮᱞᱚᱜ ᱠᱟᱱᱟ, ᱢᱟᱱᱮ ᱱᱮᱛᱟᱨ ᱫᱚ ᱥᱤᱛᱩᱝ ᱫᱤᱱ ᱠᱟᱱᱟ ᱛᱚ, ᱥᱤᱛᱩᱝ ᱠᱟᱫᱟᱭ᱾ ᱟᱨ ᱤᱧ ᱫᱚ ᱛᱷᱚᱲᱟ ᱜᱟᱱ ᱱᱚᱸᱰᱮ ᱴᱟᱺᱰᱤ ᱨᱮ ᱢᱤᱱᱟᱹᱧᱟ ᱟᱨ ᱱᱤᱛ ᱜᱮ ᱚᱲᱟᱜ ᱥᱮᱫ ᱤᱧ ᱪᱟᱞᱟᱜ ᱛᱟᱵᱚᱱᱟ᱾ ᱚᱲᱟᱜ ᱥᱮᱫ ᱤᱧ ᱪᱟᱞᱟᱜᱼᱟ᱾ ᱛᱚ ᱱᱚᱸᱰᱮ ᱢᱤᱱᱟᱹᱧᱟ ᱴᱟᱺᱰᱤ ᱨᱮ, ᱵᱩᱥᱟᱹ ᱠᱚ ᱱᱚᱣᱟ ᱠᱚᱨᱮ ᱢᱟᱸᱰᱟ ᱵᱟᱲᱟ ᱦᱚᱪᱚ ᱠᱟᱫᱟᱞᱮ᱾ ᱟᱨ ᱱᱚᱜᱼᱚᱭ ᱱᱚᱛᱮ ᱢᱮᱱᱟᱜ ᱛᱟᱞᱮᱭᱟ ᱢᱤᱫᱴᱮᱡ ᱪᱮᱠ ᱰᱮᱢ, ᱡᱚᱠᱷᱚᱱ ᱫᱟᱜ ᱥᱴᱚᱠ ᱠᱟᱱ ᱛᱟᱞᱮᱭᱟ ᱯᱟᱴᱟᱣ ᱞᱟᱹᱜᱤᱫ ᱚᱸᱰᱮ ᱫᱚ᱾ ᱛᱚ ᱱᱤᱛ ᱫᱚ ᱥᱤᱛᱩᱝ ᱫᱤᱱ ᱠᱟᱱᱛᱮ ᱫᱟᱜ ᱠᱚᱫᱚ ᱵᱟᱹᱱᱩᱜᱼᱟ ᱱᱤᱛ ᱫᱚ, ᱢᱟᱱᱮ ᱰᱮᱢ ᱠᱷᱚᱱ ᱫᱟᱜ ᱵᱟᱠᱚ ᱟᱲᱟᱜ ᱠᱟᱫᱟ ᱠᱚ, ᱛᱚ ᱱᱤᱛ ᱫᱚ ᱜᱚᱴᱟ ᱨᱚᱦᱚᱲ ᱜᱮᱛᱟᱞᱮᱭᱟ ᱜᱟᱰᱟ ᱠᱚᱦᱚᱸ ᱥᱚᱰᱚᱜ ᱠᱚᱦᱚᱸ᱾ ᱛᱚ ᱱᱚᱸᱰᱮᱱᱟᱜ ᱵᱷᱤᱭᱩ ᱦᱚᱸᱧ ᱧᱮᱞ ᱦᱚᱪᱚ ᱠᱮᱫ ᱯᱮᱭᱟ, ᱛᱤᱱᱟᱹᱜ ᱢᱚᱡᱽ ᱧᱮᱞᱚᱜ ᱠᱟᱱᱟ᱾ ᱟᱨ ᱴᱟᱺᱰᱤ ᱨᱮ ᱱᱚᱣᱟ ᱠᱚᱨᱮ ᱜᱮ ᱟᱞᱮ ᱫᱚ ᱡᱚᱵ ᱜᱩᱦᱩᱢ ᱠᱚ ᱥᱟᱢᱴᱟᱣ ᱦᱩᱭᱩᱜ ᱠᱟᱱᱟ, ᱛᱚ ᱱᱚᱸᱰᱮ ᱜᱮᱞᱮ ᱥᱟᱢᱴᱟᱣ ᱟᱹᱜᱩᱭ ᱫᱟᱞᱮ᱾ ᱱᱚᱜᱼᱚᱭ ᱱᱚᱣᱟ ᱠᱚᱨᱮ ᱡᱟᱭᱜᱟ ᱡᱚ ᱢᱮᱱᱟᱜᱼᱟ, ᱱᱚᱸᱰᱮ ᱜᱮᱞᱮ ᱥᱟᱢᱴᱟᱣ ᱟᱹᱜᱩᱭ ᱫᱟᱞᱮ᱾ ᱟᱨ ᱱᱚᱸᱰᱮ ᱜᱮ ᱥᱟᱢᱴᱟᱣ ᱟᱹᱜᱩ ᱠᱟᱛᱮ ᱩᱥᱠᱮ ᱵᱟᱫ ᱡᱚᱵ ᱟᱭᱢᱟ ᱦᱚᱲ ᱜᱮᱞᱮ, ᱢᱟᱱᱮ ᱟᱛᱳ ᱴᱚᱞᱟ ᱨᱮᱱ ᱦᱚᱲ ᱟᱭᱢᱟ ᱦᱚᱲ ᱞᱮ ᱥᱟᱢᱴᱟᱣ ᱟᱹᱜᱩ ᱦᱚᱪᱚᱭ ᱫᱟᱞᱮ ᱱᱚᱸᱰᱮ ᱜᱩᱦᱩᱢ, ᱭᱟ ᱞᱮ ᱥᱟᱢᱴᱟᱣ ᱟᱹᱜᱩᱭ ᱫᱟᱞᱮ᱾ ᱩᱥᱠᱮ ᱵᱟᱫ ᱛᱷᱨᱮᱥᱟᱨ ᱞᱮ ᱢᱟᱸᱜᱟᱣ ᱫᱟᱞᱮ, ᱢᱮᱥᱤᱱ ᱞᱮ ᱢᱟᱸᱜᱟᱣ ᱫᱟᱞᱮ᱾ ᱚᱠᱚᱭ ᱠᱚᱣᱟᱜ ᱢᱮᱥᱤᱱ ᱡᱚ ᱢᱮᱱᱟᱜᱼᱟ, ᱡᱟᱦᱟᱸᱭ ᱵᱚᱭᱦᱟ ᱠᱚᱣᱟᱜ ᱢᱮᱥᱤᱱ ᱜᱮ ᱢᱮᱱᱟᱜ, ᱵᱚᱞᱮ ᱩᱱᱠᱩ ᱞᱮ ᱯᱷᱳᱱ ᱟᱠᱚ ᱠᱟᱱᱟᱞᱮ, ᱭᱟᱞᱮ ᱢᱟᱸᱜᱟᱣ ᱫᱟᱞᱮ᱾ ᱛᱚ ᱟᱨ ᱱᱚᱸᱰᱮ ᱢᱟᱸᱜᱟᱣ ᱠᱟᱛᱮ ᱞᱮ ᱨᱤᱫ ᱵᱟᱲᱟ ᱦᱚᱪᱚᱭ ᱫᱟᱞᱮ᱾ ᱛᱚ ᱨᱤᱫ ᱵᱟᱲᱟ ᱦᱚᱪᱚ ᱠᱟᱛᱮ ᱤᱥᱠᱮ ᱵᱟᱫᱽ ᱞᱮ ᱥᱟᱢᱴᱟᱣ ᱵᱟᱲᱟ ᱠᱟᱛᱮ ᱞᱮ ᱚᱲᱟᱜ ᱛᱮᱞᱮ ᱤᱫᱤᱭᱮᱫᱟ᱾ ᱛᱚ ᱜᱟᱛᱮ ᱠᱚ, ᱧᱟᱯᱟᱢ ᱟᱵᱚᱱ ᱟᱜᱽᱞᱮ ᱵᱷᱤᱰᱤᱭᱳ ᱨᱮ, ᱱᱮᱠᱥᱴ ᱵᱷᱤᱰᱤᱭᱳ ᱨᱮ᱾ ᱛᱚ ᱛᱤᱱᱟᱹᱜ ᱦᱚᱲ ᱡᱚᱛᱚ ᱜᱮ ᱡᱚ ᱵᱷᱤᱰᱤᱭᱳ ᱯᱮ ᱧᱮᱞᱮᱫ ᱛᱤᱧ ᱠᱷᱟᱡ, ᱟᱜᱟᱨ ᱤᱧᱟᱹᱜ ᱪᱮᱱᱮᱞ ᱨᱮᱯᱮ ᱢᱮᱱᱟᱜ ᱯᱮ ᱠᱷᱟᱡ ᱟᱨ ᱵᱷᱤᱰᱤᱭᱳ ᱯᱮ ᱧᱮᱞᱮᱫ ᱛᱤᱧ ᱠᱷᱟᱡ, ᱛᱚ ᱪᱮᱱᱮᱞ ᱫᱟᱭᱟ ᱠᱟᱛᱮ ᱥᱟᱵᱥᱠᱨᱟᱭᱤᱵ ᱛᱤᱧ ᱯᱮ ᱟᱨ ᱞᱟᱭᱤᱠ ᱛᱤᱧ ᱯᱮ, ᱥᱮᱭᱟᱨ ᱛᱤᱧ ᱯᱮ, ᱟᱨ ᱚᱱᱟ ᱞᱟᱹᱴᱩ ᱢᱟᱪᱷᱟ ᱡᱚ ᱜᱷᱟᱱᱴᱤ ᱛᱟᱦᱮᱱ ᱠᱟᱱᱟ, ᱚᱱᱟ ᱜᱷᱟᱱᱴᱤ ᱦᱚᱸ ᱫᱟᱵᱟᱣ ᱛᱤᱧ ᱯᱮ᱾ ᱛᱚ ᱱᱚᱜᱼᱚᱭ ᱜᱟᱛᱮ ᱠᱚ, ᱱᱤᱛ ᱫᱚᱧ ᱢᱚᱦᱰᱟᱜ ᱠᱟᱱᱟ, ᱚᱲᱟᱜ ᱥᱮᱫ ᱤᱧ ᱢᱚᱦᱰᱟᱜᱼᱟ, ᱟᱨ ᱱᱤᱛ ᱫᱚ ᱚᱲᱟᱜ ᱥᱮᱫ ᱪᱟᱞᱟᱣ ᱠᱟᱛᱮ ᱟᱨᱟᱢ ᱵᱟᱲᱟ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱜᱟᱛᱮ ᱠᱚ ᱤᱱᱟᱹᱜ ᱜᱮ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱛᱚ ᱫᱚ ᱟᱯᱮ ᱴᱷᱮᱱ ᱠᱷᱚᱱ ᱵᱤᱫᱟᱹᱭ ᱦᱟᱛᱟᱣ ᱛᱟᱵᱚᱱᱟ᱾ ᱴᱮᱠ ᱠᱮᱭᱟᱨ, ᱵᱟᱭ ᱵᱟᱭ᱾